ᱟᱥᱟᱢ ᱯᱷᱳᱠᱟᱥ ᱫᱚᱨᱥᱚᱠ ᱠᱚ ᱥᱟᱱᱟᱢ ᱠᱚ ᱡᱚᱦᱟᱨ᱾ ᱛᱮᱦᱮᱧ ᱧᱮᱞ ᱦᱚᱪᱚ ᱯᱮ ᱢᱤᱫ ᱜᱟᱹᱦᱤᱨ ᱨᱟᱹᱥᱠᱟᱹ ᱠᱷᱚᱵᱚᱨ᱾ ᱟᱨ ᱨᱟᱹᱥᱠᱟᱹ ᱠᱷᱚᱵᱚᱨ ᱫᱚ ᱛᱮᱦᱮᱧ ᱱᱚᱣᱟ ᱠᱟᱱ ᱜᱮᱭᱟ, ᱟᱥᱟᱢ ᱯᱚᱱᱚᱛ ᱵᱤᱴᱤᱥᱤ ᱚᱧᱪᱚᱞ ᱪᱤᱨᱟᱝ ᱡᱮᱞᱟ ᱜᱩᱨᱩᱵᱟᱥᱟ ᱱᱟᱜᱽᱫᱚᱞᱵᱟᱲᱤ ᱞᱟᱦᱩᱴᱤ ᱰᱮᱢ ᱥᱩᱨ ᱢᱤᱫ ᱧᱤᱫᱟᱹ ᱫᱷᱟᱢᱟᱠᱟ ᱦᱩᱭᱩᱜ ᱠᱟᱱᱟ᱾ ᱟᱨ ᱱᱚᱣᱟ ᱫᱷᱟᱢᱟᱠᱟ ᱫᱚ ᱱᱚᱣᱟ ᱠᱟᱱᱟ ᱡᱮ ᱥᱟᱨ ᱥᱟᱹᱜᱩᱱ ᱢᱤᱰᱤᱭᱟ ᱮᱱᱴᱟᱨᱴᱮᱱᱢᱮᱱᱴ ᱯᱨᱟᱭᱵᱷᱮᱴ ᱞᱤᱢᱤᱴᱮᱰ, ᱢᱮᱛᱟᱜ ᱢᱮ, ᱱᱚᱣᱟ ᱯᱟᱦᱴᱟ ᱠᱷᱚᱱ ᱦᱩᱭᱩᱜ ᱠᱟᱱᱟ᱾ ᱟᱨ ᱱᱩᱠᱩ ᱫᱚᱠᱚ ᱦᱩᱭᱩᱜ ᱠᱟᱱᱟ ᱠᱚ ᱟᱵᱚ ᱥᱟᱱᱛᱟᱞᱤ ᱯᱷᱤᱞᱢ ᱨᱮᱱ ᱟᱨᱴᱤᱥᱴ ᱠᱚ᱾ ᱟᱨ ᱚᱱᱟ ᱠᱚ ᱢᱩᱫᱽ ᱨᱮ ᱛᱮᱦᱮᱧ ᱚᱠᱚᱭ ᱫᱚ ᱥᱮᱨᱮᱧ ᱰᱟᱭᱨᱮᱠᱴᱚᱨ ᱥᱮ ᱢᱤᱭᱩᱡᱤᱠ ᱰᱟᱭᱨᱮᱠᱴᱚᱨ ᱥᱤᱝᱨᱟᱹᱭ ᱥᱚᱨᱮᱱ, ᱟᱨ ᱥᱟᱶᱛᱮ ᱟᱡ ᱨᱮᱱ ᱠᱟᱹᱴᱤᱡ ᱠᱩᱲᱤ ᱜᱤᱫᱽᱨᱟᱹ ᱰᱤᱜᱤᱨ ᱥᱚᱨᱮᱱ, ᱱᱩᱭ ᱥᱮᱴᱮᱨ ᱠᱟᱱᱟ᱾ ᱟᱨ ᱚᱠᱚᱭ ᱫᱚ ᱥᱟᱹᱜᱟᱹᱭ ᱯᱷᱤᱞᱢ ᱨᱮᱱ ᱞᱚᱠᱠᱷᱚᱱ ᱥᱚᱨᱮᱱ, ᱟᱨ ᱥᱟᱶᱛᱮ ᱱᱩᱠᱩ ᱥᱟᱶ ᱨᱮᱱ ᱟᱹᱰᱤ ᱩᱛᱟᱹᱨ ᱟᱨᱴᱤᱥᱴ ᱠᱚ ᱢᱮᱱᱟᱜ ᱠᱚᱣᱟ᱾ ᱢᱮᱱᱠᱷᱟᱱ ᱛᱮᱦᱮᱧ ᱱᱚᱰᱮ ᱠᱚ ᱥᱮᱴᱮᱨ ᱠᱟᱱᱟ ᱠᱚ᱾ ᱟᱨ ᱛᱮᱦᱮᱧ ᱧᱤᱫᱟᱹ 15 ᱛᱟᱹᱨᱤᱠᱷ ᱟᱹᱭᱩᱵ ᱧᱤᱫᱟᱹ 10 ᱵᱟᱡᱟ ᱠᱷᱚᱱ 10 ᱵᱟᱡᱟ ᱛᱟᱭᱚᱢ ᱧᱤᱫᱟᱹ ᱫᱷᱟᱢᱟᱠᱟ ᱠᱚ ᱩᱫᱩᱜᱟ᱾ ᱟᱨ ᱚᱱᱠᱟ ᱞᱮᱠᱟᱛᱮ ᱛᱮᱦᱮᱧ ᱱᱩᱭ ᱜᱚᱢᱠᱮ ᱛᱮᱦᱮᱧ ᱢᱤᱫ ᱵᱟᱨ ᱠᱟᱛᱷᱟ ᱞᱤᱧ ᱠᱩᱞᱤᱭᱮᱫᱮ ᱠᱟᱱᱟ᱾ ᱮᱱᱛᱮᱫ ᱟᱥᱟᱢ ᱨᱮ ᱡᱮᱦᱮᱛᱩᱭ ᱦᱮᱡ ᱟᱠᱟᱱᱟ, ᱟᱨ ᱟᱥᱟᱢ ᱨᱮᱱ ᱥᱟᱱᱛᱟᱞ ᱠᱚ ᱞᱟᱹᱜᱤᱫ ᱥᱮ ᱵᱷᱟᱨᱚᱛ ᱫᱤᱥᱚᱢ ᱨᱮᱱ ᱥᱟᱱᱛᱟᱞ ᱠᱚ ᱞᱟᱹᱜᱤᱫ ᱛᱮ ᱪᱮᱫ ᱞᱮᱠᱟᱱ ᱞᱟᱦᱟᱱᱛᱤᱭᱟᱜ ᱠᱟᱹᱢᱤ ᱦᱚᱨᱟ ᱥᱮ ᱱᱩᱠᱩ ᱟᱠᱚᱣᱟᱜ ᱩᱫᱩᱜ ᱞᱮᱠᱟᱛᱮ ᱪᱮᱫ ᱞᱮᱠᱟᱱᱟᱜ ᱞᱟᱦᱟᱱᱛᱤᱭᱟᱜ ᱠᱟᱹᱢᱤ ᱠᱚ ᱫᱤᱥᱟᱹ ᱧᱟᱢ ᱦᱚᱪᱚ ᱠᱚᱣᱟ ᱥᱮ ᱚᱱᱠᱟᱱᱟᱜ ᱠᱟᱹᱢᱤ ᱦᱚᱨᱟ ᱠᱚ ᱧᱮᱞ ᱧᱟᱢ ᱦᱚᱪᱚ ᱠᱚᱣᱟ᱾ ᱟᱥᱟᱢ ᱯᱷᱳᱠᱟᱥ ᱫᱚᱨᱥᱚᱠ ᱠᱚᱧ ᱟᱸᱡᱚᱢ ᱦᱚᱪᱚ ᱯᱮᱭᱟ᱾ ᱟᱨ ᱱᱤᱭᱟᱹ ᱥᱟᱶᱛᱮ ᱟᱹᱰᱤ ᱩᱛᱟᱹᱨ ᱠᱟᱛᱷᱟ ᱜᱮ ᱠᱩᱞᱤ ᱤᱫᱤᱭᱮᱭᱟ᱾ ᱮᱱᱛᱮᱫ ᱟᱥᱟᱢ ᱨᱮᱱ ᱫᱚ ᱱᱤᱛ ᱦᱚᱸ ᱴᱨᱟᱭᱵᱮᱞ ᱵᱟᱠᱚ ᱧᱟᱢ ᱟᱠᱟᱫᱼᱟ᱾ ᱟᱨ ᱱᱚᱰᱮᱱ ᱠᱚ ᱟᱹᱰᱤ ᱩᱛᱟᱹᱨ ᱫᱚᱞ ᱥᱚᱝᱜᱚᱴᱷᱚᱱ ᱚᱱᱟ ᱧᱟᱢ ᱞᱟᱹᱜᱤᱫ ᱛᱮ ᱩᱱᱠᱩ ᱫᱚ ᱯᱨᱚᱛᱮᱠ ᱵᱚᱪᱷᱚᱨ ᱥᱮ ᱟᱹᱰᱤ ᱫᱤᱱ ᱠᱷᱚᱱ ᱚᱱᱠᱟᱱᱟᱜ ᱫᱷᱚᱨᱱᱟ ᱠᱟᱨᱡᱚᱥᱩᱪᱤ ᱥᱮ ᱟᱱᱫᱳᱞᱚᱱ ᱪᱟᱞᱟᱜ ᱠᱟᱱᱟ, ᱢᱮᱱᱠᱷᱟᱱ ᱱᱤᱛ ᱦᱚᱸ ᱥᱟᱠᱥᱮᱥ ᱵᱟᱝ ᱦᱩᱭ ᱠᱟᱱᱟ᱾ ᱢᱮᱱᱠᱷᱟᱱ ᱟᱥᱟᱢ ᱵᱟᱦᱨᱮ ᱡᱚᱛᱚ ᱨᱟᱡᱽ ᱠᱚᱨᱮ ᱜᱮ ᱩᱱᱠᱩ ᱫᱚ ᱟᱹᱫᱤᱵᱟᱹᱥᱤ ᱠᱚ ᱴᱨᱟᱭᱵᱮᱞ ᱜᱮᱭᱟ᱾ ᱟᱨ ᱚᱱᱠᱟ ᱞᱮᱠᱟᱛᱮ ᱛᱮᱦᱮᱧ ᱩᱱᱠᱩ ᱫᱚ ᱴᱨᱟᱭᱵᱮᱞ ᱡᱩᱲᱩ ᱥᱮ ᱟᱨ ᱟᱥᱟᱢ ᱨᱮᱱ ᱫᱚ ᱵᱟᱠᱚ ᱴᱨᱟᱭᱵᱮᱞ ᱫᱚ, ᱱᱚᱰᱮᱱᱟᱜ ᱴᱨᱟᱭᱵᱮᱞ ᱡᱩᱲᱩ ᱥᱮ ᱚᱱᱠᱟᱱᱟᱜ ᱡᱟᱹᱛᱤ ᱡᱩᱲᱩ ᱵᱟᱠᱚ ᱧᱟᱢ ᱮᱫᱟ᱾ ᱟᱨ ᱛᱮᱦᱮᱧ ᱱᱩᱠᱩ ᱮᱱᱦᱚᱸ ᱟᱹᱫᱤᱵᱟᱹᱥᱤ ᱡᱟᱹᱛ ᱥᱟᱶᱛᱟ ᱥᱚᱢᱟᱡᱽ ᱥᱩᱥᱟᱹᱨ ᱦᱤᱥᱟᱹᱵ ᱛᱮ ᱛᱮᱦᱮᱧ ᱟᱥᱟᱢ ᱯᱚᱱᱚᱛ ᱨᱮ ᱛᱮᱦᱮᱧ ᱥᱮ ᱵᱤᱴᱤᱥᱤ ᱪᱤᱨᱟᱝ ᱡᱮᱞᱟ ᱨᱮᱦᱚᱸ ᱱᱚᱰᱮ ᱥᱮᱴᱮᱨ ᱠᱟᱛᱮ ᱛᱮᱦᱮᱧ ᱱᱚᱰᱮ ᱱᱩᱠᱩ ᱱᱚᱣᱟ ᱠᱚ ᱯᱨᱚᱪᱟᱨ ᱮᱫᱟ ᱥᱮ ᱱᱚᱝᱠᱟᱱᱟᱜ ᱠᱚ ᱩᱫᱩᱜᱟ ᱡᱮ ᱡᱟᱹᱛᱤ ᱥᱟᱶᱛᱟ ᱥᱟᱱᱛᱟᱞ ᱞᱮ ᱢᱤᱞᱟᱹᱣ ᱜᱮ ᱥᱮ ᱢᱤᱫ ᱞᱟᱠᱪᱟᱨ ᱠᱟᱱ ᱛᱟᱞᱮᱭᱟ᱾ ᱟᱫᱚ ᱛᱮᱦᱮᱧ ᱱᱩᱭ ᱪᱮᱫ ᱞᱮᱠᱟᱱᱟᱜ ᱠᱟᱛᱷᱟ ᱠᱚ ᱞᱟᱹᱭᱟ, ᱟᱥᱟᱢ ᱯᱷᱳᱠᱟᱥ ᱫᱚᱨᱥᱚᱠ ᱠᱚᱧ ᱟᱸᱡᱚᱢ ᱦᱚᱪᱚ ᱯᱮᱭᱟ᱾ ᱡᱚᱦᱟᱨ ᱜᱮ, ᱟᱹᱞᱤᱧ ᱫᱚ ᱥᱤᱝᱨᱟᱹᱭ ᱥᱚᱨᱮᱱ, ᱢᱤᱭᱩᱡᱤᱠ ᱰᱤᱨᱮᱠᱴᱚᱨ ᱥᱟᱶᱛᱮ ᱥᱤᱝᱜᱟᱨ᱾ ᱵᱟᱥ, ᱚᱲᱟᱜ ᱛᱟᱹᱞᱤᱧ ᱫᱚ ᱳᱭᱮᱥᱴ ᱵᱮᱝᱜᱚᱞ ᱨᱮᱱᱟᱜ ᱠᱚᱞᱞᱟᱱᱤ ᱴᱟᱣᱩᱱ ᱨᱮᱭᱟᱜ ᱵᱤᱨ ᱥᱤᱫᱩᱱᱚᱜᱚᱨ ᱟᱹᱛᱩ ᱨᱮ᱾ ᱟᱹᱰᱤ ᱪᱮᱫ ᱢᱤᱫ ᱠᱟᱛᱷᱟ ᱨᱮ ᱥᱚᱨᱴ ᱴᱟᱭᱤᱢ ᱨᱮ ᱞᱟᱹᱭ ᱢᱟ ᱵᱟᱭ ᱜᱟᱱᱚᱜᱼᱟ, ᱮᱱᱛᱮ ᱨᱮᱦᱚᱸ ᱪᱮᱫ ᱤᱧ ᱢᱮᱱᱟ, ᱟᱹᱰᱤ ᱫᱤᱱ ᱨᱮᱭᱟᱜ ᱠᱩᱠᱢᱩ ᱛᱟᱦᱮᱸ ᱠᱟᱱᱟ ᱱᱚᱰᱮ ᱦᱮᱡ ᱨᱮᱱᱟᱜ᱾ ᱛᱮᱦᱮᱧ ᱞᱤᱧ ᱦᱮᱡ ᱫᱟᱲᱮ ᱠᱟᱣᱟ᱾ ᱦᱮᱡ ᱠᱟᱛᱮ ᱱᱩᱱᱟᱹᱜ ᱟᱯᱮ ᱠᱚ ᱥᱟᱞᱟᱜ ᱧᱟᱯᱟᱢ ᱠᱟᱛᱮ, ᱥᱟᱱᱟᱢ ᱦᱚᱲ ᱠᱚ ᱥᱟᱞᱟᱜ ᱧᱟᱯᱟᱢ ᱠᱟᱛᱮ ᱟᱹᱰᱤ ᱠᱩᱥᱤ, ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱜ ᱠᱟᱱᱟ᱾ ᱱᱚᱜᱼᱚᱭ ᱡᱮ ᱟᱞᱮ ᱞᱮ ᱦᱮᱡ ᱟᱠᱟᱱᱟ ᱳᱭᱮᱥᱴ ᱵᱮᱝᱜᱚᱞ, ᱡᱷᱟᱲᱠᱷᱚᱸᱰ, ᱛᱟᱨᱯᱚᱨᱮ ᱩᱲᱤᱥᱥᱟ ᱢᱮᱥᱟᱢᱮᱥᱤ ᱠᱟᱛᱮ᱾ ᱛᱮᱦᱮᱧ ᱱᱚᱣᱟ ᱢᱤᱫᱴᱟᱝ, ᱵᱟᱲᱟᱭ ᱜᱮᱭᱟᱵᱚᱱ ᱟᱥᱟᱢ ᱫᱚ ᱟᱹᱰᱤ ᱥᱟᱺᱜᱤᱧᱟ᱾ ᱱᱚᱰᱮ ᱦᱤᱡᱩᱜ ᱱᱚᱨᱢᱟᱞᱤ ᱠᱷᱩᱵ ᱡᱟᱦᱟᱸᱭ ᱠᱚ ᱠᱟᱞᱪᱟᱨ ᱠᱚ ᱢᱟᱫᱽᱫᱷᱚᱢ ᱛᱮ ᱱᱚᱰᱮ ᱥᱮᱴᱮᱨ ᱠᱟᱛᱮ ᱯᱟᱨᱯᱷᱚᱨᱢ ᱟᱹᱰᱤ ᱠᱚᱴᱷᱤᱱ ᱜᱮᱭᱟ᱾ ᱛᱮᱦᱮᱧ ᱞᱮ ᱦᱮᱡ ᱫᱟᱲᱮ ᱠᱟᱣᱟ᱾ ᱢᱤᱫᱴᱟᱝ ᱠᱟᱛᱷᱟ ᱦᱩᱭᱩᱜ ᱠᱟᱱᱟ, ᱟᱵᱚᱣᱟᱜ ᱠᱟᱞᱪᱟᱨ ᱡᱟᱦᱟᱸ ᱛᱤᱱᱟᱹᱜ ᱨᱮᱦᱚᱸ ᱟᱵᱚ ᱫᱚ ᱡᱟᱦᱟᱸᱭ ᱥᱟᱱᱛᱟᱲ ᱠᱟᱱᱟ ᱵᱚᱱ ᱥᱮ ᱟᱹᱫᱤᱵᱟᱹᱥᱤ ᱠᱟᱱᱟ ᱵᱚᱱ, ᱟᱵᱚ ᱫᱚ ᱡᱟᱦᱟᱸᱭ ᱡᱟᱦᱟᱸ ᱨᱮᱜᱮ ᱵᱚᱱ ᱛᱟᱦᱮᱱ ᱠᱟᱱ ᱢᱤᱫ ᱜᱮᱭᱟᱵᱚᱱ, ᱢᱤᱫ ᱞᱮᱠᱟᱱ ᱜᱮᱭᱟᱵᱚᱱ᱾ ᱛᱮᱦᱮᱧ ᱟᱞᱮ ᱚᱱᱟ ᱯᱟᱦᱴᱟ ᱨᱮᱱᱟᱜ ᱠᱟᱞᱪᱟᱨ ᱪᱮᱫ ᱠᱟᱱᱟ, ᱚᱱᱟ ᱛᱮᱦᱮᱧ ᱱᱚᱰᱮ ᱞᱮ ᱩᱫᱩᱜᱮᱫ, ᱢᱟᱱᱮ ᱱᱚᱰᱮ ᱠᱚ ᱧᱮᱞ ᱛᱤᱭᱳᱜᱮᱜᱼᱟ ᱪᱮᱫ ᱞᱮᱠᱟᱱᱟ, ᱥᱮ ᱵᱟᱝᱠᱷᱟᱱ ᱱᱚᱰᱮ ᱠᱷᱚᱱᱟᱜ ᱦᱚᱸ ᱟᱞᱮ ᱠᱤᱪᱷᱩ ᱜᱟᱱ ᱡᱤᱱᱤᱥ ᱞᱮ ᱧᱮᱞ ᱪᱮᱫ ᱛᱟᱨᱟᱭᱮᱜᱼᱟ᱾ ᱱᱚᱜᱼᱚᱭ ᱡᱮ ᱚᱠᱟ ᱠᱚᱢᱤᱭᱩᱱᱤᱠᱮᱥᱚᱱ, ᱱᱚᱣᱟ ᱟᱹᱰᱤ ᱢᱟᱨᱟᱝ ᱞᱟᱹᱠᱛᱤ ᱠᱟᱱᱟ ᱟᱵᱚ ᱠᱚ ᱢᱩᱫᱽᱨᱮ᱾ ᱟᱨ ᱚᱱᱟᱜᱮ ᱱᱚᱰᱮᱱᱟᱜ ᱯᱟᱣᱱᱟ ᱫᱚ, ᱡᱮ ᱮᱱᱮᱡ ᱥᱮᱨᱮᱧ ᱛᱟᱞᱟᱛᱮ ᱛᱮᱦᱮᱧ ᱢᱤᱫᱴᱟᱝ ᱟᱹᱰᱤ ᱢᱟᱨᱟᱝ ᱢᱮᱥᱮᱡᱽ ᱪᱟᱞᱟᱜ ᱠᱟᱱᱟ, ᱡᱮ ᱢᱤᱫᱴᱟᱝ ᱥᱩᱞᱩᱠ ᱥᱟᱹᱜᱟᱹᱭ ᱱᱟᱯᱟᱭ ᱨᱮᱱᱟᱜ᱾ ᱟᱥᱟᱢ ᱯᱷᱳᱠᱟᱥ ᱫᱚᱨᱥᱚᱠ ᱠᱚ, ᱱᱤᱭᱟᱹ ᱦᱚᱸᱧ ᱟᱸᱡᱚᱢ ᱦᱚᱪᱚᱭᱮᱫ ᱯᱮ ᱠᱟᱱᱟ ᱛᱮ ᱡᱟᱹᱛᱤ ᱥᱟᱶᱛᱟ ᱥᱚᱢᱟᱡᱽ ᱡᱩᱫᱤᱢ ᱥᱩᱥᱟᱹᱨ ᱠᱷᱟᱱ ᱮᱰᱩᱠᱮᱥᱚᱱ ᱨᱮᱭᱟᱜ ᱟᱹᱰᱤ ᱞᱟᱹᱠᱛᱤ ᱢᱮᱱᱟᱜᱼᱟ᱾ ᱟᱨ ᱵᱟᱝᱠᱷᱟᱱ ᱛᱮᱦᱮᱧ ᱡᱟᱹᱛᱤ ᱥᱟᱶᱛᱟ ᱥᱚᱢᱟᱡᱽ ᱛᱮᱫᱚ ᱵᱟᱢ ᱩᱫᱽᱫᱷᱟᱹᱨ ᱫᱟᱲᱮᱭᱟᱜᱼᱟ᱾ ᱢᱮᱱᱠᱷᱟᱱ ᱟᱥᱟᱢ ᱯᱷᱳᱠᱟᱥ ᱫᱚᱨᱥᱚᱠ ᱠᱚ, ᱱᱩᱭ ᱥᱤᱝᱨᱟᱹᱭ ᱥᱚᱨᱮᱱᱤᱧ ᱠᱩᱞᱤᱭᱮᱫ ᱠᱟᱱᱟ, ᱱᱩᱭ ᱱᱚᱣᱟ ᱵᱟᱵᱚᱛ ᱨᱮ ᱟᱹᱰᱤ ᱜᱩᱨᱩᱛᱛᱚᱯᱩᱨᱱᱚ ᱠᱟᱛᱷᱟ ᱠᱚᱭ ᱨᱚᱲ ᱥᱚᱫᱚᱨ ᱠᱟᱜᱼᱟ᱾ ᱟᱥᱟᱢ ᱯᱷᱳᱠᱟᱥ ᱫᱚᱨᱥᱚᱠ ᱠᱚ, ᱟᱸᱡᱚᱢ ᱯᱮ᱾ ᱟᱹᱰᱤ ᱥᱮᱫ ᱛᱮ ᱟᱵᱚ ᱪᱮᱛᱟᱱ ᱨᱮ ᱟᱱᱟᱴ ᱪᱟᱞᱟᱜ ᱠᱟᱱᱟ, ᱮᱴᱠᱮᱴᱚᱬᱮ ᱪᱟᱞᱟᱜ ᱠᱟᱱᱟ᱾ ᱱᱚᱣᱟ ᱠᱚ ᱥᱩᱫᱷᱟᱹᱨ ᱞᱟᱹᱜᱤᱫ ᱛᱮ ᱡᱚᱛᱚ ᱠᱷᱚᱱᱟᱜ ᱯᱩᱭᱞᱩ ᱠᱟᱱᱟ ᱟᱵᱚᱣᱟᱜ ᱮᱰᱩᱠᱮᱥᱚᱱ ᱠᱚ, ᱟᱨ ᱡᱚᱛᱚ ᱞᱮᱠᱟ ᱠᱟᱹᱢᱤ ᱥᱮᱫ ᱛᱮ ᱟᱵᱚ ᱱᱤᱛᱚᱜ ᱞᱟᱦᱟ ᱥᱮᱱ, ᱪᱮᱛᱟᱱ ᱥᱮᱱ ᱨᱟᱠᱟᱵ ᱨᱮᱱᱟᱜ ᱞᱟᱹᱠᱛᱤ ᱠᱷᱩᱵ ᱡᱳᱨ ᱢᱮᱱᱟᱜᱼᱟ᱾ ᱟᱨ ᱱᱤᱭᱟᱹ ᱥᱟᱶᱛᱮ ᱟᱨ ᱢᱤᱫᱴᱮᱱ ᱠᱩᱠᱞᱤ ᱛᱟᱦᱮᱱ ᱠᱟᱱᱟ ᱡᱮ ᱱᱤᱭᱟᱹ ᱥᱟᱢᱟᱝ ᱨᱮ 2021 ᱨᱮ ᱞᱳᱠᱮᱞ ᱥᱮᱱᱥᱟᱥ ᱢᱮᱱᱟᱜᱼᱟ, ᱡᱮ ᱥᱟᱱᱛᱟᱞ ᱠᱚᱫᱚ ᱚᱠᱟᱴᱟᱜ ᱫᱷᱚᱨᱚᱢ ᱠᱚ ᱚᱞ ᱠᱮᱭᱟ ᱞᱳᱠᱮᱞ ᱥᱮᱱᱥᱟᱥ ᱨᱮ? ᱟᱹᱞᱤᱧᱟᱜ ᱵᱷᱟᱹᱵᱤᱛ ᱞᱮᱠᱟᱛᱮ ᱱᱚᱣᱟ ᱫᱚ ᱢᱤᱫ ᱠᱟᱛᱷᱟ ᱨᱮᱞᱤᱧ ᱢᱮᱱᱟ, ᱟᱵᱚ ᱫᱚ ᱮᱴᱟᱜ ᱫᱚ ᱵᱟᱵᱚᱱ ᱚᱞᱚᱜᱚᱜᱼᱟ᱾ ᱟᱵᱚᱣᱟᱜ ᱫᱷᱚᱨᱚᱢ ᱱᱤᱛ ᱫᱷᱟᱹᱵᱤᱡ ᱛᱮ ᱡᱩᱫᱤ ᱦᱚᱸ ᱤᱭᱟᱹ ᱵᱟᱭ ᱧᱟᱢ ᱟᱠᱟᱫᱼᱟ, ᱠᱳᱰ ᱵᱟᱭ ᱧᱟᱢ ᱟᱠᱟᱫᱼᱟ, ᱛᱚᱵᱮ ᱮᱴᱟᱜ ᱨᱮ ᱵᱟᱵᱚᱱ ᱚᱞᱚᱜᱼᱟ, ᱱᱚᱣᱟ ᱤᱧᱟᱹᱜ ᱢᱮᱱ ᱠᱟᱛᱷᱟ᱾ ᱚᱱᱟ ᱞᱟᱹᱜᱤᱫ ᱛᱮ ᱡᱩᱫᱤ ᱦᱩᱭᱩᱜ ᱠᱷᱟᱱ ᱥᱮᱱᱥᱟᱥ ᱨᱮ ᱵᱟᱵᱚᱱ ᱯᱷᱤᱞᱟᱯᱟ᱾ ᱟᱨ ᱚᱠᱚᱭ ᱥᱟᱨᱱᱟ ᱡᱩᱫᱤ ᱧᱟᱢ ᱦᱚᱪᱚ ᱠᱷᱟᱱ ᱥᱟᱨᱱᱟ ᱜᱤᱧ ᱵᱟᱛᱟᱣᱟ᱾ ᱛᱚ ᱜᱚᱢᱠᱮ, ᱱᱤᱛᱚᱜ ᱟᱥᱟᱢ ᱨᱮᱱ ᱚᱠᱚᱭ ᱫᱚ ᱥᱤᱝᱜᱟᱨ ᱠᱟᱱᱟᱭ ᱡᱩᱵᱤᱱ ᱜᱟᱨᱜᱽ, ᱱᱩᱭ ᱟᱭᱟᱜ ᱞᱮᱠᱟ ᱛᱮᱦᱚᱸ ᱱᱚᱣᱟ NRC ᱥᱮ NPR ᱪᱮᱛᱟᱱ ᱨᱮ ᱢᱤᱢᱤᱫ ᱜᱚᱴᱮᱡ ᱵᱤᱨᱳᱫᱷ ᱮ ᱨᱚᱲ ᱟᱠᱟᱫᱼᱟ᱾ ᱛᱚ ᱟᱵᱮᱱ ᱦᱚᱸ ᱵᱮᱥᱴ ᱥᱤᱝᱜᱟᱨ ᱠᱟᱱᱟ ᱵᱮᱱ, ᱟᱵᱮᱱ ᱞᱮᱠᱟᱛᱮ ᱱᱚᱣᱟ ᱚᱠᱟᱴᱟᱜ ᱫᱚ ᱟᱥᱟᱢ ᱨᱮᱢᱟ ᱦᱩᱭᱱᱟ NRC, ᱢᱮᱱᱠᱷᱟᱱ ᱟᱨᱦᱚᱸ ᱱᱤᱛᱚᱜ ᱯᱩᱨᱟᱹ ᱤᱱᱰᱤᱭᱟ ᱨᱮ ᱪᱟᱞᱟᱜᱼᱟ, ᱛᱚ NPR ᱥᱮ NRC, ᱛᱚ ᱱᱚᱣᱟ ᱪᱮᱛᱟᱱ ᱨᱮ ᱟᱵᱮᱱ ᱪᱮᱫ ᱵᱮᱱ ᱢᱮᱱ ᱠᱮᱭᱟ? ᱟᱹᱫᱤᱵᱟᱹᱥᱤᱭᱟᱜ ᱞᱟᱵᱷᱡᱚᱱᱚᱠ ᱠᱟᱱᱟ ᱥᱮ ᱵᱟᱝ ᱠᱟᱱᱟ? NRC ᱵᱟᱵᱚᱫ ᱛᱮ ᱡᱟᱦᱟᱸ ᱡᱟᱦᱟᱸ ᱱᱤᱛ ᱫᱷᱟᱹᱵᱤᱡ ᱟᱹᱞᱤᱧᱟᱜ ᱱᱚᱡᱚᱨ ᱨᱮᱞᱤᱧ ᱧᱮᱞ ᱠᱮᱜᱼᱟ, ᱟᱵᱚᱣᱟᱜ ᱦᱤᱛ ᱨᱮᱫᱚ ᱵᱟᱹᱧ ᱧᱮᱞᱮᱜᱼᱟ᱾ ᱢᱟᱱᱮ ᱢᱤᱫ ᱠᱟᱛᱷᱟ ᱨᱮ ᱵᱷᱟᱹᱜᱤ ᱫᱚ ᱟᱵᱚ ᱞᱟᱹᱜᱤᱫ ᱛᱮᱫᱚ ᱵᱟᱭ ᱵᱷᱟᱹᱜᱤᱜ ᱠᱟᱱᱟ᱾ ᱢᱤᱫᱴᱮᱡ ᱠᱟᱛᱷᱟ ᱱᱚᱰᱮ ᱠᱟᱹᱴᱤᱡ ᱤᱧ ᱵᱟᱹᱲᱛᱤ ᱠᱟᱜ ᱠᱟᱱᱟ᱾ ᱛᱮᱦᱮᱧ ᱱᱚᱣᱟ ᱨᱮᱵᱚᱱ ᱵᱟᱰᱟᱭ ᱟᱠᱟᱫ ᱜᱮᱭᱟ, ᱫᱷᱚᱨᱚᱢ ᱟᱫᱷᱟᱨ ᱛᱮ ᱢᱮᱱᱥᱚᱱ ᱫᱚ ᱢᱮᱱᱟᱜᱼᱟ, ᱡᱟᱹᱛᱤ ᱟᱫᱷᱟᱨ ᱛᱮ ᱪᱮᱫᱟᱜ ᱢᱮᱱᱥᱚᱱ ᱵᱟᱝ ᱛᱟᱦᱮᱸ ᱞᱮᱱᱟ? ᱚᱱᱟ ᱪᱮᱫᱟᱜ ᱚᱢᱤᱴ ᱛᱟᱦᱮᱸ ᱠᱟᱱᱟ? ᱴᱷᱤᱠ ᱜᱮᱭᱟ, ᱟᱨ ᱚᱱᱟ ᱡᱟᱹᱛᱤ ᱟᱫᱷᱟᱨ ᱛᱮ ᱛᱟᱦᱚᱞᱮ ᱟᱵᱚᱣᱟᱜ ᱫᱚ ᱪᱮᱫ ᱵᱚᱱ ᱚᱞᱟ? ᱢᱟᱱᱮ ᱵᱟᱣᱩᱱᱰ ᱛᱮ ᱱᱚᱰᱮ ᱢᱤᱫᱴᱟᱝ ᱡᱤᱱᱤᱥ ᱤᱧ ᱧᱮᱞ ᱧᱟᱢᱮᱜᱼᱟ, ᱵᱟᱣᱩᱱᱰ ᱛᱮ ᱟᱵᱚ ᱡᱟᱦᱟᱱᱟᱜ ᱢᱤᱫᱴᱟᱝ ᱦᱟᱛᱟᱣ ᱦᱩᱭᱩᱜ ᱛᱟᱵᱚᱱᱟ, ᱱᱚᱜᱼᱚᱭ ᱠᱷᱨᱤᱥᱴᱟᱱ, ᱱᱚᱜᱼᱚᱭ ᱦᱤᱱᱫᱩ, ᱱᱚᱜᱼᱚᱭ ᱵᱩᱫᱽᱫᱷᱚ, ᱡᱟᱦᱟᱱᱟᱜ ᱦᱟᱛᱟᱣ ᱦᱩᱭᱩᱜ ᱛᱟᱵᱚᱱᱟ᱾ ᱪᱮᱫᱟᱜ ᱵᱚᱱ ᱦᱟᱛᱟᱣᱟ? ᱟᱵᱚᱣᱟᱜ ᱛᱚ ᱥᱯᱮᱥᱟᱞᱤ ᱟᱞᱟᱫᱟ ᱠᱟᱛᱮ ᱢᱮᱱᱟᱜ ᱛᱟᱵᱚᱱᱟ, ᱚᱱᱟ ᱮᱥᱴᱟᱵᱞᱤᱥ ᱨᱮᱱᱟᱜ ᱪᱮᱫᱟᱜ ᱵᱟᱝ ᱫᱷᱮᱭᱟᱱᱚᱜ ᱠᱟᱱ ᱛᱮ ᱱᱚᱣᱟ ᱪᱮᱫᱟᱜ ᱥᱤᱥᱴᱮᱢ ᱦᱤᱡᱩᱜ ᱠᱟᱱᱟ? ᱱᱚᱣᱟᱴᱟᱜ ᱫᱚ ᱟᱹᱞᱤᱧ ᱦᱚᱸ ᱵᱟᱹᱞᱤᱧ ᱠᱩᱥᱤᱭᱟᱜ ᱠᱟᱱᱟ, ᱵᱟᱹᱞᱤᱧ ᱥᱟᱯᱳᱨᱴᱟᱜ ᱠᱟᱱᱟ᱾ ᱟᱥᱟᱢ ᱨᱮᱱ ᱫᱚᱞ ᱥᱚᱝᱜᱚᱴᱷᱚᱱ ᱟᱹᱰᱤ ᱩᱛᱟᱹᱨ ᱦᱮᱱᱟᱜ ᱠᱚᱣᱟ, ᱟᱹᱰᱤ ᱩᱛᱟᱹᱨ ᱫᱚᱞ ᱥᱚᱝᱜᱚᱴᱷᱚᱱ ᱱᱚᱣᱟ ᱠᱚ ᱫᱟᱹᱵᱤᱭᱮᱫᱟ ᱡᱮ ᱟᱥᱟᱢ ᱨᱮᱱ ᱟᱹᱫᱤᱵᱟᱹᱥᱤ ᱠᱚ ᱥᱤᱰᱩᱞ ᱴᱨᱟᱭᱤᱵᱽ ᱞᱟᱹᱜᱤᱫ ᱛᱮ, ᱢᱮᱱᱠᱷᱟᱱ ᱛᱮᱦᱮᱧ ᱟᱯᱮ ᱩᱲᱤᱥᱥᱟ, ᱡᱷᱟᱲᱠᱷᱚᱸᱰ, ᱵᱮᱝᱜᱚᱞ, ᱚᱱᱟ ᱱᱟᱠᱷᱟ ᱠᱷᱚᱱ ᱛᱮᱦᱮᱧ ᱟᱯᱮ ᱯᱮ ᱥᱤᱰᱩᱞ ᱴᱨᱟᱭᱤᱵᱽ ᱜᱮᱭᱟ᱾ ᱟᱨ ᱛᱮᱦᱮᱧ ᱱᱚᱰᱮ ᱯᱮ ᱦᱮᱡ ᱟᱠᱟᱱᱟ, ᱢᱮᱱᱠᱷᱟᱱ ᱱᱚᱰᱮ ᱥᱤᱰᱩᱞ ᱴᱨᱟᱭᱤᱵᱽ ᱵᱟᱝ ᱦᱩᱭ ᱟᱠᱟᱱᱟ᱾ ᱢᱮᱱᱠᱷᱟᱱ ᱚᱱᱟ ᱪᱮᱛᱟᱱ ᱟᱵᱮᱱ ᱡᱟᱦᱟᱱᱟᱜ ᱪᱮᱫ ᱵᱮᱱ ᱢᱮᱱ ᱠᱮᱭᱟ? ᱟᱹᱰᱤ ᱫᱩᱠ ᱨᱮᱱᱟᱜ ᱠᱟᱛᱷᱟ, ᱥᱤᱰᱩᱞ ᱴᱨᱟᱭᱤᱵᱽ ᱵᱟᱝ ᱠᱟᱱᱟ᱾ ᱛᱚᱵᱮ ᱱᱚᱣᱟ ᱨᱮᱱᱟᱜ ᱢᱟ ᱢᱤᱫᱴᱟᱝ ᱤᱱᱰᱤᱭᱟ ᱨᱮᱱᱟᱜ ᱠᱚᱱᱥᱴᱤᱴᱤᱭᱩᱥᱚᱱ ᱨᱮ ᱟᱞᱟᱜᱽ ᱥᱴᱮᱴ ᱨᱮ ᱪᱮᱫᱟᱜ ᱟᱞᱟᱜᱽ ᱨᱩᱞ ᱦᱩᱭᱩᱜᱼᱟ? ᱱᱚᱣᱟ ᱫᱚ ᱟᱹᱞᱤᱧ ᱵᱟᱹᱞᱤᱧ ᱥᱟᱯᱳᱨᱴᱮᱜᱼᱟ, ᱱᱚᱣᱟ ᱠᱟᱛᱷᱟ ᱡᱮ ᱵᱟᱹᱞᱤᱧ ᱠᱩᱥᱤᱭᱟᱜᱼᱟ᱾ ᱛᱚᱵᱮ ᱡᱟᱦᱟᱸ ᱛᱤᱥ ᱚᱱᱠᱟᱱ ᱠᱷᱮᱛᱨᱮ ᱟᱹᱞᱤᱧᱟᱜ ᱢᱚᱛ ᱞᱟᱜᱟᱜ ᱠᱷᱟᱱ ᱫᱚ ᱟᱹᱞᱤᱧ ᱫᱚ ᱱᱚᱣᱟ ᱜᱮᱞᱤᱧ ᱢᱚᱛᱟ᱾ ᱩᱱᱤ ᱡᱟᱦᱟᱸ ᱠᱟᱹᱢᱤ ᱛᱟᱵᱚᱱ ᱟᱵᱚᱣᱟᱜ, ᱚᱱᱟ ᱫᱚ ᱦᱩᱭᱩᱜ ᱠᱟᱱᱟ ᱡᱷᱚᱛᱚ ᱮᱰᱩᱠᱮᱥᱚᱱ ᱨᱮ ᱠᱟᱹᱴᱤᱡ ᱫᱷᱮᱭᱟᱱ ᱯᱷᱳᱠᱟᱥ ᱮᱢ, ᱟᱨ ᱟᱵᱚ ᱪᱮᱫ ᱠᱚ ᱢᱮᱱᱟ, ᱯᱨᱚᱥᱟᱥᱚᱱᱤᱠ ᱞᱮᱵᱮᱞ ᱨᱮ ᱵᱷᱟᱹᱜᱤ ᱵᱷᱟᱹᱜᱤ ᱯᱚᱫᱽ ᱨᱮ ᱟᱵᱚᱨᱮᱱ ᱥᱟᱸᱜᱮ ᱥᱟᱸᱜᱮ ᱦᱚᱲ ᱠᱚ ᱛᱟᱦᱮᱱ ᱢᱟ, ᱡᱟᱦᱟᱸᱭ ᱢᱟᱱᱮ ᱟᱹᱫᱤᱵᱟᱹᱥᱤᱭᱟᱜ ᱫᱤᱞ ᱛᱟᱦᱮᱸ ᱠᱟᱛᱮ ᱠᱟᱹᱢᱤ ᱫᱟᱲᱮᱭᱟᱜ ᱢᱟᱭ᱾ ᱛᱟᱦᱚᱞᱮ ᱚᱱᱟ ᱦᱚᱸ ᱢᱤᱫᱴᱟᱝ ᱟᱵᱚᱣᱟᱜ ᱪᱮᱧᱡᱽ ᱨᱮᱱᱟᱜ ᱢᱤᱫᱴᱟᱝ ᱚᱝᱥᱚ᱾ ᱧᱮᱞᱚᱜ ᱠᱟᱱᱟ ᱜᱚᱢᱠᱮ, 2003 22 ᱰᱤᱥᱮᱢᱵᱚᱨ ᱥᱟᱱᱛᱟᱞᱤ ᱚᱠᱟᱴᱟᱜ ᱥᱠᱨᱤᱯᱴ ᱥᱮ ᱥᱟᱱᱛᱟᱞᱤ ᱵᱷᱟᱥᱟ ᱮᱭᱤᱴ ᱥᱤᱰᱩᱞ ᱨᱮ ᱚᱱᱛᱚᱨᱵᱷᱩᱠᱛᱚᱭᱮᱱ ᱛᱟᱵᱚᱱᱟ᱾ ᱢᱮᱱᱠᱷᱟᱱ ᱛᱮᱦᱮᱧ ᱧᱮᱞᱚᱜ ᱠᱟᱱᱟ ᱵᱟᱹᱲᱛᱤ ᱠᱟᱭᱛᱮ ᱨᱳᱢᱟᱱ ᱥᱠᱨᱤᱯᱴ, ᱚᱠᱚᱭ ᱫᱚ ᱫᱮᱵᱽᱱᱟᱜᱚᱨᱤ ᱥᱠᱨᱤᱯᱴ ᱜᱮ ᱵᱟᱹᱲᱛᱤ ᱠᱚ ᱪᱟᱹᱞᱩᱭᱮᱫᱟ᱾ ᱛᱚ ᱱᱚᱣᱟ ᱪᱮᱛᱟᱱ ᱨᱮ ᱟᱵᱮᱱ ᱡᱟᱦᱟᱱᱟᱜ ᱪᱮᱫ ᱵᱮᱱ ᱢᱮᱱᱟ? ᱱᱚᱣᱟ ᱫᱚ ᱢᱤᱫ ᱠᱟᱛᱷᱟ ᱨᱮ ᱱᱤᱛᱚᱜ ᱡᱟᱦᱟᱸ ᱯᱨᱟᱭᱢᱟᱨᱤ ᱠᱟᱹᱢᱤ ᱠᱟᱱ ᱛᱟᱵᱚᱱᱟ, ᱪᱤᱠᱤ ᱪᱮᱛᱟᱱ ᱨᱮ ᱟᱵᱚ ᱢᱟᱱᱮ ᱛᱤᱱᱟᱹᱜ ᱡᱟᱹᱥᱛᱤ ᱥᱠᱩᱞ ᱠᱚ, ᱡᱮᱞᱮᱠᱟᱧ ᱞᱟᱹᱭᱮᱫᱼᱟ ᱱᱟᱥᱮᱱᱟᱜ ᱮᱠᱡᱟᱢᱯᱚᱞ, ᱟᱞᱮ ᱳᱭᱮᱥᱴ ᱵᱮᱝᱜᱚᱞ ᱨᱮ ᱱᱤᱛᱚᱜ ᱡᱮᱢᱚᱱ ᱤᱧᱟᱹᱜ ᱟᱹᱛᱩ ᱫᱚ ᱦᱩᱭᱩᱜ ᱠᱟᱱᱟ ᱠᱚᱞᱞᱟᱱᱤ ᱵᱤᱨ ᱥᱤᱫᱩ ᱱᱚᱜᱚᱨ ᱨᱮ, ᱚᱸᱰᱮ ᱢᱤᱫᱴᱟᱝ ᱚᱞᱪᱤᱠᱤ ᱥᱠᱩᱞ ᱢᱮᱱᱟᱜᱼᱟ᱾ ᱚᱱᱠᱟᱜᱮ ᱟᱨᱦᱚᱸ ᱢᱤᱫ ᱵᱟᱨᱭᱟ ᱳᱭᱮᱥᱴ ᱵᱮᱝᱜᱚᱞ ᱨᱮ ᱢᱮᱱᱟᱜᱼᱟ᱾ ᱟᱫᱚ ᱛᱤᱱ ᱫᱷᱟᱹᱵᱤᱡ ᱥᱤᱠᱠᱷᱟ ᱯᱨᱚᱛᱤᱥᱴᱷᱟᱱ ᱨᱮᱭᱟᱜ ᱥᱚᱝᱠᱷᱟ ᱵᱟᱝ ᱰᱷᱮᱨᱚᱜᱼᱟ, ᱚᱱᱟ ᱦᱚᱸ ᱫᱷᱮᱭᱟᱱ ᱮᱢ ᱦᱩᱭᱩᱜ ᱛᱟᱵᱚᱱᱟ, ᱡᱟᱛᱮ ᱥᱤᱠᱠᱷᱟ ᱯᱨᱚᱛᱤᱥᱴᱷᱟᱱ ᱟᱹᱰᱤ ᱡᱟᱭᱜᱟ ᱨᱮᱵᱚᱱ ᱵᱮᱱᱟᱣ ᱫᱟᱲᱮᱭᱟᱜ ᱢᱟ, ᱜᱤᱫᱽᱨᱟᱹ ᱠᱷᱚᱱᱟᱜ ᱜᱮ, 1, 2, 3, 4 ᱠᱷᱚᱱᱟᱜ ᱜᱮ, ᱡᱮ ᱢᱟᱫᱽᱫᱷᱚᱢᱤᱠ, ᱦᱟᱭᱟᱨ ᱥᱮᱠᱮᱱᱰᱟᱨᱤ ᱫᱷᱟᱹᱵᱤᱡ ᱪᱤᱠᱤ ᱯᱟᱲᱦᱟᱜ ᱥᱠᱩᱞ ᱰᱷᱮᱨ ᱛᱟᱦᱮᱱ ᱠᱷᱟᱱ, ᱚᱸᱰᱮ ᱠᱷᱚᱱᱟᱜ ᱠᱚ ᱯᱟᱲᱦᱟᱣ ᱫᱟᱲᱮᱭᱟᱜ ᱠᱷᱟᱱ, ᱵᱟᱹᱭ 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 ᱛᱮ ᱱᱚᱣᱟ ᱫᱚ ᱟᱡ ᱟᱡ ᱛᱮᱜᱮ ᱪᱮᱧᱡᱚᱜᱼᱟ᱾ ᱟᱵᱚᱣᱟᱜ ᱱᱚᱛᱮ ᱯᱷᱚᱨᱢᱮᱴ ᱵᱚᱱ ᱵᱮᱱᱟᱣᱟ, ᱢᱟᱱᱮ ᱪᱤᱠᱤ ᱨᱮᱱᱟᱜ ᱡᱟᱹᱥᱛᱤ ᱵᱮᱵᱚᱦᱟᱨ ᱞᱟᱹᱜᱤᱫ, ᱚᱱᱟ ᱪᱮᱛᱟᱱ ᱨᱮ ᱫᱷᱮᱭᱟᱱ ᱪᱮᱫ ᱪᱚ ᱡᱟᱹᱥᱛᱤ ᱮᱢ ᱞᱮᱠᱷᱟᱱ ᱱᱟᱯᱟᱭ᱾